ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱧᱮᱧᱮᱞᱤᱭᱟᱹ ᱠᱚ, ᱥᱟᱶ ᱥᱚᱸᱜᱮ ᱛᱮ ᱤᱱᱥᱴᱟᱜᱨᱟᱢ ᱡᱟᱦᱟᱸᱭ ᱠᱚᱯᱮ ᱧᱮᱞᱮᱫ ᱠᱟᱱᱟ, ᱦᱮᱲᱮᱢ ᱟᱲᱟᱝ ᱤᱱᱥᱴᱟᱜᱨᱟᱢ, ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱟᱵᱚ ᱡᱟᱦᱟᱸᱭ ᱵᱚᱱ ᱧᱟᱢ ᱟᱠᱟᱫᱮ, ᱥᱮ ᱤᱧ ᱞᱮᱸᱜᱟ ᱯᱟᱥᱴᱟ ᱨᱮ ᱡᱟᱦᱟᱸᱭ ᱫᱩᱲᱩᱵ ᱟᱠᱟᱱᱟ, ᱠᱚᱢ ᱵᱮᱥᱤ ᱟᱵᱚ ᱡᱚᱛᱚ ᱦᱚᱲ ᱜᱮᱵᱚᱱ ᱧᱮᱞ ᱟᱠᱟᱫᱮᱭᱟ, ᱵᱟᱰᱟᱭ ᱟᱠᱟᱫᱮᱭᱟ ᱵᱚᱱ, ᱟᱨ ᱱᱩᱭᱟᱜ ᱨᱚᱲ ᱛᱮ, ᱮᱠᱴᱤᱝ ᱛᱮ, ᱥᱮᱨᱮᱧ ᱛᱮ ᱟᱹᱰᱤ ᱟᱭᱢᱟ ᱟᱵᱚ ᱵᱚᱱ ᱨᱟᱹᱥᱠᱟᱹᱣ ᱟᱠᱟᱱᱟ᱾ ᱟᱨ ᱴᱷᱤᱠ ᱚᱱᱟ ᱠᱚᱜᱮ ᱡᱟᱦᱟᱸᱭ ᱠᱚᱫᱚ ᱯᱟᱥᱮᱡ ᱠᱷᱟᱱ ᱵᱟᱵᱚᱱ ᱟᱸᱡᱚᱢ ᱛᱤᱭᱳᱜ ᱟᱠᱟᱫᱟ, ᱚᱱᱠᱟᱱ ᱠᱚ ᱴᱷᱮᱱ ᱦᱚᱸ ᱡᱮᱢᱚᱱ ᱥᱮᱴᱮᱨᱚᱜ ᱢᱟ ᱱᱩᱭᱟᱜ ᱠᱟᱛᱷᱟ, ᱚᱱᱟ ᱞᱟᱹᱜᱤᱫ ᱛᱮ ᱥᱟᱱᱟᱢ ᱠᱷᱚᱱ ᱢᱟᱲᱟᱝ ᱨᱮ ᱱᱤᱛ ᱦᱟᱹᱵᱤᱡ ᱛᱮ ᱦᱮᱲᱮᱢ ᱟᱲᱟᱝ ᱯᱷᱮᱥᱵᱩᱠ ᱯᱮᱡᱽ ᱯᱷᱚᱞᱳ ᱚᱞ ᱨᱮ ᱡᱩᱫᱤ ᱵᱟᱵᱚᱱ ᱴᱩᱰᱟᱹᱜ ᱠᱟᱜ ᱠᱷᱟᱱ, ᱜᱚᱲᱚ ᱥᱚᱯᱚᱦᱚᱫ ᱞᱮᱠᱟᱛᱮ ᱴᱩᱰᱟᱹᱜ ᱛᱟᱵᱚᱱ ᱯᱮ᱾ ᱤᱭᱩᱴᱤᱭᱩᱵᱽ ᱨᱮᱦᱚᱸ ᱡᱟᱦᱟᱸᱭ ᱠᱚ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱛᱤᱦᱤᱧ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱨᱮ ᱡᱚᱱ ᱡᱚᱱᱛᱩ ᱥᱚᱨᱮᱱ ᱥᱟᱹᱜᱩᱱ ᱫᱟᱨᱟᱢ ᱫᱮ ᱠᱟᱱᱟ ᱟᱨ ᱟᱵᱚᱣᱟᱜ ᱜᱟᱞᱢᱟᱨᱟᱣ ᱵᱚᱱ ᱮᱛᱚᱦᱚᱵᱟ᱾ ᱦᱮᱲᱮᱢ ᱟᱲᱟᱝ ᱜᱷᱟᱨᱚᱸᱡᱽ ᱨᱮ ᱡᱚᱱ ᱡᱚᱱᱛᱩ ᱥᱚᱨᱮᱱ ᱥᱟᱹᱜᱩᱱ ᱫᱟᱨᱟᱢ᱾ ᱟᱭᱢᱟ ᱥᱟᱨᱦᱟᱣ᱾ ᱛᱮᱦᱮᱧ ᱚᱠᱟ ᱚᱲᱟᱜ ᱨᱮᱧ ᱦᱮᱡ ᱟᱠᱟᱱ, ᱡᱚᱛᱚ ᱠᱷᱚᱡ ᱞᱟᱦᱟ ᱫᱚ ᱩᱱᱠᱩ ᱥᱟᱨᱦᱟᱣ ᱡᱚᱦᱟᱨᱤᱧ ᱮᱢᱟ ᱠᱚ ᱠᱟᱱᱟ᱾ ᱟᱹᱰᱤ ᱢᱟᱱᱚᱛ ᱡᱚᱦᱟᱨ, ᱟᱹᱰᱤ ᱫᱩᱞᱟᱹᱲ ᱡᱚᱦᱟᱨ᱾ ᱟᱨ ᱡᱚᱛᱚ ᱫᱤᱥᱚᱢ ᱵᱚᱭᱦᱟ ᱠᱚ, ᱛᱤᱱᱟᱹᱜ ᱚᱠᱚᱭ ᱱᱚᱣᱟ ᱯᱮ ᱧᱮᱞ ᱛᱟᱵᱚᱱᱟ ᱱᱟᱦᱟᱜ, ᱡᱚᱛᱚ ᱠᱚ ᱟᱭᱢᱟ ᱫᱩᱞᱟᱹᱲ ᱡᱚᱦᱟᱨᱤᱧ ᱮᱢᱟᱵᱚᱱ ᱠᱟᱱᱟ᱾ ᱟᱫᱚ ᱱᱤᱛᱚᱜ ᱞᱤᱧ ᱜᱟᱞᱢᱟᱨᱟᱣᱟ ᱛᱤᱱᱟᱹᱜ ᱞᱮᱠᱟᱱᱟᱜ ᱤᱧ ᱫᱟᱲᱮ ᱠᱟᱣᱟᱜ, ᱥᱮ ᱤᱧᱟᱹᱜ ᱵᱟᱠᱚ ᱢᱮᱱᱟ ᱴᱮᱞᱮᱱᱴ ᱞᱮᱠᱟᱛᱮ ᱛᱤᱱᱟᱹᱜ ᱤᱧ ᱫᱟᱲᱮ ᱠᱟᱣᱟᱜ, ᱚᱱᱟ ᱪᱮᱛᱟᱱ ᱨᱮ ᱜᱟᱞᱢᱟᱨᱟᱣ ᱦᱩᱭᱩᱜᱼᱟ᱾ ᱟᱫᱚ ᱟᱭᱢᱟ ᱠᱚ ᱟᱨ ᱢᱤᱫ ᱫᱚᱢ ᱡᱚᱦᱟᱨ᱾ ᱟᱪᱪᱷᱟ, ᱟᱢᱟᱜ ᱯᱟᱲᱦᱟᱣ ᱡᱤᱭᱚᱱ ᱢᱟ ᱟᱹᱰᱤ ᱡᱩᱫᱟᱹ ᱜᱮᱛᱟᱢᱟ, ᱢᱮᱱᱠᱷᱟᱱ ᱚᱱᱟ ᱫᱚ ᱛᱮᱦᱮᱧ ᱟᱵᱚ ᱵᱟᱵᱚᱱ ᱜᱟᱞᱢᱟᱨᱟᱣᱟ᱾ ᱢᱮᱱᱠᱷᱟᱱ ᱯᱟᱹᱦᱤᱞ ᱞᱮᱠᱟᱛᱮ ᱱᱚᱣᱟ ᱜᱮ ᱵᱟᱰᱟᱭ ᱥᱟᱱᱟ ᱢᱮᱱᱟᱜᱼᱟ ᱡᱮ ᱱᱚᱜᱼᱚᱭ ᱮᱱᱴᱟᱨᱴᱮᱱᱢᱮᱱᱴ ᱥᱮ ᱥᱚᱢᱟᱡᱽ ᱨᱮᱭᱟᱜ ᱡᱟᱦᱟᱸ ᱥᱟᱵ ᱨᱟᱠᱟᱵ ᱞᱮᱠᱟᱛᱮ ᱟᱢᱟᱜ ᱡᱟᱦᱟᱸ ᱮᱱᱮᱢ ᱡᱟᱦᱟᱸ ᱢᱮᱱᱟᱜᱼᱟ ᱱᱚᱰᱮ, ᱢᱮᱱᱫᱚ ᱟᱢᱟᱜ ᱥᱮᱨᱮᱧ, ᱥᱚᱜᱚᱭ ᱟᱨ ᱱᱚᱝᱠᱟ ᱨᱟᱹᱥᱠᱟᱹᱣᱟᱱᱟᱜ, ᱱᱚᱣᱟ ᱠᱚᱫᱚ ᱚᱠᱟ ᱞᱮᱠᱟᱨᱮᱢ ᱩᱭᱦᱟᱹᱨ ᱠᱟᱫᱟ ᱟᱢ, ᱥᱮ ᱚᱠᱟ ᱞᱮᱠᱟᱨᱮ ᱱᱚᱣᱟ ᱞᱟᱭᱤᱱ ᱨᱮᱢ ᱦᱮᱡ ᱟᱠᱟᱱᱟ? ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱱᱚᱝᱠᱟ ᱵᱷᱤᱢᱥᱮᱱ ᱢᱩᱨᱢᱩ ᱛᱮᱦᱮᱧ ᱤᱧ ᱱᱚᱰᱮ ᱦᱚᱦᱚ ᱠᱟᱣᱫᱤᱧ᱾ ᱨᱟᱹᱥᱠᱟᱹ ᱫᱚᱠᱚ ᱢᱮᱛᱟᱜᱼᱟ, ᱨᱟᱹᱥᱠᱟᱹ ᱡᱤᱱᱤᱥ ᱜᱮ ᱢᱤᱫᱴᱮᱡ ᱚᱱᱠᱟ ᱥᱚᱵᱫᱚ ᱠᱟᱱᱟ, ᱚᱱᱠᱟᱱᱟᱜ ᱠᱟᱛᱷᱟ ᱠᱟᱱᱟ᱾ ᱤᱧ ᱢᱤᱫᱴᱮᱡ ᱯᱩᱛᱷᱤ ᱨᱤᱧ ᱚᱞ ᱠᱟᱫᱟ, ᱵᱚᱞᱮ ᱨᱟᱹᱥᱠᱟᱹ ᱨᱮᱭᱟᱜ ᱥᱤᱢᱟᱹ ᱫᱚ ᱵᱟᱹᱱᱩᱜᱼᱟ᱾ ᱥᱮᱨᱢᱟ ᱯᱟᱨᱚᱢ ᱦᱚᱸ ᱨᱟᱹᱥᱠᱟᱹᱜᱼᱟ, ᱟᱨ ᱥᱮᱨᱢᱟ ᱞᱟᱛᱟᱨ ᱦᱚᱸ ᱨᱟᱹᱥᱠᱟᱹᱜᱼᱟ, ᱥᱮᱨᱢᱟ ᱛᱟᱞᱟ ᱨᱮᱦᱚᱸ ᱨᱟᱹᱥᱠᱟᱹᱜᱼᱟ᱾ ᱠᱟᱨᱟᱢ ᱜᱩᱨᱩ ᱠᱚ ᱨᱚᱲ ᱞᱮᱠᱟ, ᱯᱟᱛᱟᱞᱯᱩᱨᱤ, ᱥᱮᱨᱢᱟᱯᱩᱨᱤ ᱟᱨ ᱞᱟᱛᱟᱨᱯᱩᱨᱤ᱾ ᱟᱫᱚ ᱚᱱᱠᱟ ᱞᱮᱠᱟᱜᱮ ᱨᱟᱹᱥᱠᱟᱹ ᱫᱚ ᱢᱮᱱᱟᱜᱼᱟ᱾ ᱟᱫᱚ ᱤᱧᱟᱹᱜ ᱨᱟᱹᱥᱠᱟᱹ ᱚᱠᱟᱴᱟᱜ ᱤᱧ ᱫᱤᱥᱚᱢ ᱦᱚᱲ ᱛᱩᱞᱩᱡ ᱤᱧ ᱢᱮᱱ ᱟᱠᱟᱫ, ᱡᱮᱢᱚᱱ ᱫᱤᱥᱚᱢ ᱦᱚᱲ ᱠᱚ ᱵᱟᱲᱟᱭ ᱫᱟᱲᱮᱭᱟᱛᱤᱧ, ᱚᱱᱟ ᱞᱮᱠᱟᱜᱮ ᱛᱤᱱᱟᱹᱜ ᱤᱭᱩᱴᱤᱭᱩᱵᱽ ᱪᱮᱱᱮᱞ ᱨᱮ ᱦᱮᱡ ᱟᱠᱟᱱ ᱢᱤᱫᱴᱮᱡ ᱮᱞᱵᱟᱢ ᱦᱚᱸ ᱥᱮ ᱢᱤᱫᱴᱮᱡ ᱤᱭᱩᱴᱤᱭᱩᱵᱽ ᱪᱮᱱᱮᱞ ᱨᱮᱭᱟᱜ ᱦᱚᱸ ᱡᱟᱦᱟᱸᱴᱟᱜ ᱜᱮᱯᱮ ᱧᱮᱞᱮᱫ ᱠᱟᱱ ᱛᱟᱵᱚᱱ, ᱟᱹᱰᱤ ᱨᱟᱹᱥᱠᱟᱹ ᱛᱮ ᱦᱩᱭ ᱟᱠᱟᱱᱟ ᱟᱨ ᱤᱧ ᱫᱚ ᱨᱟᱹᱥᱠᱟᱹ ᱢᱮᱱᱟᱜ ᱛᱤᱧᱟᱹ᱾ ᱟᱥᱚᱞ ᱨᱮᱫᱚ ᱤᱧ ᱫᱚ ᱱᱚᱣᱟ ᱰᱤᱯᱟᱨᱴᱢᱮᱱᱴ ᱫᱚᱧ ᱵᱟᱝ ᱠᱟᱱᱟ, ᱢᱮᱱᱠᱷᱟᱡ ᱨᱟᱹᱥᱠᱟᱹ ᱢᱮᱱᱟᱜ ᱛᱮ ᱥᱴᱮᱡᱽ ᱯᱨᱳᱜᱨᱟᱢ ᱨᱮᱦᱚᱸ ᱥᱮ ᱤᱭᱩᱴᱤᱭᱩᱵᱽ ᱪᱮᱱᱮᱞ ᱨᱮ ᱛᱤᱱᱟᱹᱜ ᱦᱩᱭᱩᱜ ᱠᱟᱱ ᱛᱤᱧ, ᱟᱹᱰᱤ ᱨᱟᱹᱥᱠᱟᱹ ᱛᱤᱧ ᱥᱚᱫᱚᱨ ᱟᱠᱚᱣᱟ᱾ ᱟᱨ ᱦᱚᱲ ᱨᱟᱹᱥᱠᱟᱹ ᱦᱚᱪᱚ ᱠᱚ ᱞᱟᱹᱜᱤᱫ ᱥᱮ ᱫᱤᱥᱚᱢ ᱦᱚᱲ ᱨᱟᱹᱥᱠᱟᱹ ᱦᱚᱪᱚ ᱠᱚ ᱞᱟᱹᱜᱤᱫ, ᱟᱯᱮ ᱡᱚᱛᱚ ᱠᱚ ᱨᱟᱹᱥᱠᱟᱹ ᱦᱚᱪᱚ ᱯᱮ ᱞᱟᱹᱜᱤᱫ, ᱚᱱᱟ ᱫᱚᱧ ᱵᱮᱣᱦᱟᱨᱮᱫ ᱛᱤᱧᱟᱹ, ᱤᱧᱟᱹᱜ ᱴᱮᱞᱮᱱᱴ, ᱤᱧᱟᱹᱜ ᱜᱩᱱ, ᱤᱧᱟᱹᱜ ᱢᱚᱱᱮ ᱨᱮᱭᱟᱜ ᱠᱟᱛᱷᱟ᱾ ᱢᱮᱱᱠᱷᱟᱱ ᱱᱚᱣᱟ ᱟᱢ ᱚᱠᱟ ᱩᱢᱮᱨ ᱠᱷᱚᱱ ᱱᱚᱝᱠᱟᱱᱟᱜ ᱮᱢ ᱩᱭᱦᱟᱹᱨ ᱟᱠᱟᱫᱟ? ᱟᱨ ᱚᱠᱟ ᱠᱷᱚᱱ ᱩᱫᱽᱜᱟᱹᱣ ᱮᱢ ᱧᱟᱢ ᱠᱮᱫᱟ ᱡᱮ ᱟᱢ ᱱᱚᱝᱠᱟᱱᱟᱜ ᱠᱟᱹᱢᱤ ᱦᱚᱨᱟᱢ ᱥᱟᱵ ᱨᱟᱠᱟᱵ ᱤᱫᱤᱭ ᱛᱟᱵᱚᱱᱟ? ᱟᱹᱰᱤ ᱟᱭᱢᱟ ᱥᱟᱨᱦᱟᱣ᱾ ᱤᱧ ᱛᱤᱨᱮ ᱜᱤᱫᱽᱨᱟᱹᱧ ᱛᱟᱦᱮᱸ ᱠᱟᱱᱟ, ᱛᱩᱢᱫᱟᱜ ᱠᱚ ᱨᱩᱭᱟ ᱤᱧᱟᱹᱜ ᱚᱲᱟᱜ ᱵᱟᱜᱟᱞ ᱨᱮ᱾ ᱩᱱ ᱡᱚᱠᱷᱚᱡ ᱫᱚ ᱥᱚᱜᱚᱭ ᱠᱟᱛᱮᱧ ᱪᱟᱞᱟᱜ ᱠᱟᱱ ᱛᱟᱦᱮᱸᱜᱼᱟ᱾ ᱟᱨ ᱩᱱ ᱡᱚᱠᱷᱚᱡ ᱟᱜ ᱥᱚᱜᱚᱭ ᱫᱚ ᱟᱹᱰᱤ ᱡᱩᱫᱟᱹ ᱛᱟᱦᱮᱸ ᱠᱟᱱᱟ᱾ ᱟᱨ ᱱᱤᱛᱟᱜ ᱥᱚᱜᱚᱭ ᱚᱠᱟ ᱯᱮ ᱧᱮᱞᱮᱫ ᱛᱤᱧ ᱫᱤᱥᱚᱢ ᱦᱚᱲ ᱠᱚ, ᱚᱱᱟ ᱥᱚᱜᱚᱭ ᱫᱚ ᱵᱷᱮᱨᱟᱭᱴᱤ ᱢᱮᱱᱟᱜᱼᱟ᱾ ᱟᱨ ᱵᱷᱮᱨᱟᱭᱴᱤ ᱫᱚ ᱟᱹᱜᱩᱭ ᱞᱟᱹᱜᱤᱫ ᱟᱹᱰᱤ ᱠᱟᱡᱟᱠ ᱤᱧ ᱠᱩᱨᱩᱢᱩᱴᱩ ᱠᱟᱱᱟ ᱤᱧ ᱫᱚ᱾ ᱱᱚᱣᱟ ᱤᱭᱟᱹᱛᱮ ᱡᱮᱢᱚᱱ ᱟᱯᱮ ᱯᱮ ᱨᱟᱹᱥᱠᱟᱹᱜ᱾ ᱚᱠᱟ ᱛᱩᱢᱫᱟᱜ ᱠᱚ ᱪᱮᱴᱟᱜᱟ, ᱫᱚᱝ ᱨᱮᱭᱟᱜ ᱠᱚ ᱪᱮᱴᱟᱜ ᱠᱷᱟᱡ ᱫᱚ ᱫᱚᱝ ᱞᱮᱠᱟᱧ ᱥᱚᱜᱚᱭ ᱫᱟᱲᱮᱭᱟᱜᱼᱟ, ᱞᱟᱜᱽᱬᱮ ᱨᱮᱭᱟᱜ ᱠᱚ ᱪᱮᱴᱟᱜ ᱠᱷᱟᱡ ᱫᱚ ᱞᱟᱜᱽᱬᱮ ᱞᱮᱠᱟ, ᱥᱚᱦᱨᱟᱭ ᱨᱮᱭᱟᱜ ᱠᱷᱟᱡ ᱫᱚ ᱥᱚᱦᱨᱟᱭ ᱞᱮᱠᱟ, ᱫᱩᱨᱩᱢᱡᱟᱜ ᱠᱟᱱ ᱠᱷᱟᱡ ᱫᱚ ᱫᱩᱨᱩᱢᱡᱟᱜ ᱞᱮᱠᱟ, ᱜᱩᱞᱣᱟᱹᱨᱤ ᱠᱟᱱ ᱠᱷᱟᱡ ᱫᱚ ᱜᱩᱞᱣᱟᱹᱨᱤ ᱞᱮᱠᱟ, ᱜᱤᱫᱽᱨᱟᱹ ᱵᱩᱞᱟᱹᱣ ᱨᱟᱹᱲ ᱦᱚᱸ ᱢᱤᱫᱴᱮᱡ ᱢᱮᱱᱟᱜᱼᱟ, ᱚᱱᱟ ᱞᱮᱠᱟ᱾ ᱟᱫᱚ ᱠᱟᱨᱟᱢ ᱠᱷᱟᱡ ᱫᱚ ᱠᱟᱨᱟᱢ ᱞᱮᱠᱟ᱾ ᱟᱫᱚ ᱛᱮᱦᱮᱧ ᱤᱧ ᱠᱩᱨᱩᱢᱩᱴᱩ ᱠᱟᱱᱟ ᱡᱮᱢᱚᱱ ᱫᱤᱥᱚᱢ ᱦᱚᱲ ᱚᱱᱟ ᱛᱮᱯᱮ ᱨᱟᱹᱥᱠᱟᱹᱜ, ᱟᱨ ᱚᱱᱟ ᱞᱮᱠᱟ ᱤᱧ ᱫᱚ ᱦᱤᱞᱳᱜ ᱞᱟᱹᱜᱤᱫ ᱤᱧ ᱠᱩᱨᱩᱢᱩᱴᱩᱭᱟ᱾ ᱚᱱᱮ ᱠᱚ ᱢᱮᱱ ᱠᱟᱜ ᱞᱮᱠᱟ, ᱛᱮᱦᱮᱧ ᱫᱚ ᱟᱠᱷᱲᱟ ᱨᱮ ᱢᱤᱱᱟᱹᱧᱟ, ᱟᱨ ᱱᱚᱣᱟ ᱟᱠᱷᱲᱟ ᱫᱚ ᱟᱯᱮ ᱵᱟᱠᱷᱨᱟ ᱠᱟᱱᱟ, ᱤᱧ ᱞᱟᱹᱜᱤᱫ ᱫᱚ ᱵᱟᱝ ᱠᱟᱱᱟ᱾ ᱢᱮᱱ ᱟᱠᱟᱫ ᱜᱮᱭᱟ ᱠᱚ, ᱛᱮᱦᱮᱧ ᱧᱤᱫᱟᱹ, ᱟᱹᱰᱤ ᱧᱤᱫᱟᱹ, ᱟᱯᱮ ᱞᱟᱹᱜᱤᱫ ᱫᱚ ᱯᱟᱥᱮᱡ ᱩᱱᱟᱹᱜ ᱧᱤᱫᱟᱹ ᱫᱚ ᱵᱟᱝ ᱠᱟᱱ᱾ ᱫᱚᱱ ᱟᱵᱚ ᱠᱩᱪᱩᱲ ᱟᱵᱚ ᱠᱟᱵᱟᱝ ᱠᱟᱵᱟᱝ, ᱡᱟᱦᱟᱸ ᱛᱤᱱᱟᱹᱜ ᱨᱟᱵᱟᱝ, ᱮᱱᱦᱚᱸ ᱚᱱᱟ ᱦᱤᱞᱟᱹᱣ ᱫᱚ ᱵᱟᱵᱚᱱ ᱦᱤᱲᱤᱧᱟ᱾ ᱟᱭᱢᱟ ᱥᱟᱨᱦᱟᱣ᱾ ᱱᱚᱜᱼᱚᱭ ᱟᱭᱢᱟ ᱨᱟᱹᱲ ᱨᱮᱭᱟᱜ ᱠᱟᱛᱷᱟᱢ ᱨᱚᱲ ᱨᱟᱠᱟᱵ ᱠᱮᱫᱟ, ᱟᱨ ᱴᱷᱤᱠ ᱱᱚᱣᱟ ᱡᱟᱭᱜᱟ ᱨᱮᱜᱮ ᱢᱤᱫᱴᱮᱡ ᱠᱩᱠᱞᱤ ᱨᱟᱠᱟᱵᱚᱜ ᱠᱟᱱᱟ ᱡᱮ ᱡᱟᱦᱟᱸ ᱠᱚ ᱨᱟᱹᱲ ᱟᱵᱚᱣᱟᱜ ᱢᱮᱱᱟᱜ ᱛᱟᱵᱚᱱᱟ, ᱱᱚᱣᱟ ᱠᱚ ᱟᱫᱚᱜ ᱠᱟᱱ ᱛᱟᱵᱚᱱᱟ, ᱢᱮᱱᱠᱷᱟᱱ ᱟᱢ ᱡᱟᱦᱟᱸ ᱠᱚ ᱨᱟᱹᱲᱮᱢ ᱞᱟᱹᱭ ᱠᱮᱫ ᱛᱟᱵᱚᱱᱟ, ᱱᱚᱣᱟ ᱠᱚᱨᱮ ᱵᱤᱥᱮᱥ ᱠᱟᱭᱛᱮ ᱱᱤᱛᱚᱜ ᱫᱚ ᱛᱷᱚᱲᱟ ᱫᱤᱱ ᱞᱟᱦᱟ ᱜᱮ ᱢᱤᱫ ᱱᱟᱠᱷᱟ ᱫᱚ ᱥᱚᱨᱦᱟᱭᱮᱱ ᱛᱟᱵᱚᱱᱟ ᱠᱚ ᱠᱟᱹᱞᱤ ᱚᱠᱛᱮ, ᱟᱨᱦᱚᱸ ᱢᱤᱫ ᱚᱠᱛᱮ ᱫᱚ ᱢᱤᱫ ᱱᱟᱠᱷᱟ ᱫᱚ ᱱᱟᱦᱟᱜ ᱱᱚᱜᱼᱚᱭ ᱥᱚᱨᱦᱟᱭ ᱫᱟᱨᱟᱭ ᱠᱟᱱᱟ᱾ ᱛᱚ ᱱᱤᱛᱚᱜ ᱱᱚᱣᱟ ᱜᱮ ᱟᱞᱮ ᱵᱟᱲᱟᱭ ᱥᱟᱱᱟ ᱞᱮᱭᱟ, ᱢᱤᱫᱴᱤᱡ ᱠᱚᱢ ᱥᱮ ᱠᱚᱢ ᱠᱷᱟᱴᱚ ᱢᱟᱪᱷᱟᱛᱮ ᱢᱤᱫᱴᱤᱡ ᱥᱚᱨᱦᱟᱭ ᱥᱮᱨᱮᱧ ᱟᱨ ᱥᱚᱨᱦᱟᱭ ᱡᱚᱠᱷᱟᱡ ᱚᱠᱟ ᱞᱮᱠᱟ ᱥᱚᱜᱚᱭ ᱠᱚ ᱦᱚᱦᱚᱣᱟᱜᱼᱟ, ᱱᱚᱣᱟ ᱢᱤᱫᱴᱮᱡ ᱡᱩᱫᱤᱢ ᱟᱸᱡᱚᱢ ᱠᱮᱵᱚᱱᱟ, ᱟᱹᱰᱤ ᱱᱟᱯᱟᱭ ᱠᱚᱜᱼᱟ᱾ ᱟᱭᱢᱟ ᱥᱟᱨᱦᱟᱣ᱾ ᱟᱫᱚ ᱤᱧ ᱚᱠᱟᱴᱟᱜ ᱤᱧ ᱠᱩᱥᱤᱭᱟᱜ, ᱚᱱᱟᱜᱮ ᱞᱟᱦᱟ ᱫᱚᱧ ᱞᱟᱹᱭ ᱟᱵᱚᱱᱟ᱾ ᱫᱷᱟᱹᱨᱛᱤ ᱨᱮ ᱛᱟᱦᱮᱱ ᱵᱷᱳᱨ ᱨᱚᱲ ᱜᱮᱭᱟᱹᱧ ᱱᱟᱧᱩᱧ ᱞᱟᱸᱫᱟᱭ ᱜᱮ, ᱨᱚᱲ ᱜᱮᱭᱟᱹᱧ ᱱᱟᱧᱩᱧ ᱞᱟᱸᱫᱟᱭ ᱜᱮᱭᱟ᱾ ᱮ ᱢᱟᱹᱥᱤ ᱯᱟᱹᱧᱪᱤ ᱫᱟᱹᱥᱤ, ᱢᱮᱨᱚᱢ ᱠᱟᱹᱥᱤ, ᱵᱚᱛᱚᱞ ᱥᱤᱥᱤ, ᱠᱤᱪᱨᱤᱡ ᱴᱤᱥᱤ, ᱡᱟᱝ ᱵᱤᱥᱤ, ᱪᱮᱬᱮ ᱦᱤᱥᱤ, ᱞᱟᱹᱴᱩ ᱢᱮᱠᱥᱤ, ᱞᱟᱹᱴᱩ ᱢᱮᱠᱥᱤ, ᱟᱵᱚ ᱜᱮᱪᱚ ᱧᱮᱯᱮᱞ ᱠᱩᱥᱤ, ᱪᱟᱞᱟᱜ ᱟᱵᱚᱱ ᱵᱟᱨᱟᱱᱟᱥᱤ, ᱜᱚᱡᱮᱭᱟᱵᱚᱱ ᱢᱮᱨᱚᱢ ᱠᱟᱹᱥᱤ, ᱥᱤᱲᱩᱵᱟᱵᱚᱱ ᱨᱟᱥᱮ ᱨᱟᱥᱮ, ᱨᱟᱥᱮ ᱨᱟᱥᱮ᱾ ᱫᱷᱟᱹᱨᱛᱤ ᱨᱮ ᱛᱟᱦᱮᱱ ᱵᱷᱳᱨ ᱨᱚᱲ ᱜᱮᱭᱟᱹᱧ ᱱᱟᱧᱩᱧ ᱞᱟᱸᱫᱟᱭ ᱜᱮ, ᱨᱚᱲ ᱜᱮᱭᱟᱹᱧ ᱱᱟᱧᱩᱧ ᱞᱟᱸᱫᱟᱭ ᱜᱮᱭᱟ᱾ ᱮ ᱵᱟᱨᱟᱫᱟᱨ ᱡᱚᱱᱰᱨᱟ ᱜᱟᱫᱟᱨ, ᱯᱷᱟᱫᱟᱨ ᱜᱩᱪᱩ ᱨᱟᱫ ᱨᱟᱫ, ᱵᱷᱟᱫᱚᱨ ᱡᱟᱹᱯᱩᱫ ᱴᱚᱴᱠᱚ ᱥᱟᱰᱮ, ᱜᱟᱸᱡᱮᱲ ᱜᱟᱸᱡᱮᱲ, ᱜᱟᱸᱡᱮᱲ ᱜᱟᱸᱡᱮᱲ ᱨᱚᱲ ᱞᱟᱸᱫᱟ ᱫᱚᱜᱚ ᱥᱚᱸᱜᱮ ᱛᱮᱜᱮᱧ ᱱᱤᱫᱤ ᱛᱩᱨᱟᱭ ᱛᱚᱣᱟ ᱫᱟᱨᱮ᱾ ᱧᱩᱛᱩᱢ ᱫᱚ ᱜᱚᱦᱱᱟᱭᱩ ᱛᱟᱦᱮᱱ ᱜᱮ, ᱧᱩᱛᱩᱢ ᱫᱚ ᱜᱚᱦᱱᱟᱭᱩ ᱛᱟᱦᱮᱱ ᱜᱮ ᱛᱤᱧ᱾ ᱚᱲᱟᱜ ᱢᱟᱹᱛᱤᱧ ᱴᱟᱹᱞᱤ, ᱟᱨ ᱵᱷᱤᱛᱨᱤ ᱢᱟᱹᱛᱤᱧ ᱠᱷᱟᱹᱞᱤ, ᱟᱨ ᱜᱟᱫᱽᱞᱮ ᱦᱚᱸ ᱛᱤᱧ ᱛᱟᱹᱞᱤ, ᱟᱨ ᱞᱩᱛᱩᱨ ᱦᱚᱸ ᱛᱤᱧ ᱠᱟᱹᱞᱤ, ᱟᱨ ᱞᱚᱥᱚᱫ ᱨᱮᱜᱮᱧ ᱛᱷᱟᱹᱞᱤ, ᱟᱨ ᱨᱚᱲ ᱞᱟᱸᱫᱟ ᱫᱚᱜᱚ ᱥᱚᱸᱜᱮ ᱛᱮᱜᱮᱧ ᱱᱤᱫᱤ ᱛᱚᱨᱟᱭ ᱛᱚᱣᱟ ᱫᱟᱲᱮ᱾ ᱧᱩᱛᱩᱢ ᱫᱚ ᱜᱚᱦᱱᱟᱭᱩ ᱛᱟᱦᱮᱱ ᱜᱮ, ᱧᱩᱛᱩᱢ ᱫᱚ ᱜᱚᱦᱱᱟᱭᱩ ᱛᱟᱦᱮᱱ ᱜᱮ ᱛᱤᱧ᱾ ᱤᱧᱟᱹᱜ ᱥᱚᱜᱚᱭ ᱫᱚ ᱥᱤᱜᱽᱱᱮᱪᱟᱨ ᱥᱚᱜᱚᱭ ᱠᱟᱱᱟ᱾ ᱧᱩᱛᱩᱢ ᱫᱚ ᱜᱚᱦᱱᱟᱭᱩ ᱛᱟᱦᱮᱱ ᱜᱮ, ᱧᱩᱛᱩᱢ ᱫᱚ ᱜᱚᱦᱱᱟᱭᱩ ᱛᱟᱦᱮᱱ ᱜᱮ ᱛᱤᱧ᱾ ᱟᱨ ᱱᱚᱣᱟ ᱢᱟ ᱫᱚᱝ ᱥᱮᱫ ᱮᱢ ᱤᱭᱟᱹ ᱠᱮᱫ ᱛᱟᱵᱚᱱᱟ, ᱢᱮᱱᱠᱷᱟᱱ ᱥᱚᱨᱦᱟᱭ ᱨᱮᱭᱟᱜ ᱟᱨᱦᱚᱸᱢ ᱟᱸᱡᱚᱢ ᱵᱚᱱ ᱠᱷᱟᱱ ᱟᱹᱰᱤ ᱢᱚᱡᱽ ᱠᱚᱜᱼᱟ᱾ ᱥᱟᱺᱜᱤᱧ ᱫᱤᱥᱚᱢ ᱧᱟᱞᱟ ᱧᱟᱞᱟ ᱞᱤᱞᱤ ᱟᱧᱪᱟᱨ ᱦᱩᱨᱞᱟᱹᱭ ᱞᱮᱠᱟ᱾ ᱥᱟᱺᱜᱤᱧ ᱫᱤᱥᱚᱢ ᱧᱟᱞᱟ ᱧᱟᱞᱟ ᱞᱤᱞᱤ ᱟᱧᱪᱟᱨ ᱦᱩᱨᱞᱟᱹᱭ ᱞᱮᱠᱟ᱾ ᱵᱤᱨ ᱵᱩᱨᱩ ᱡᱚᱱᱚᱢ ᱫᱤᱥᱚᱢ ᱦᱟᱱᱮ ᱧᱮᱞᱚᱜ ᱠᱟᱱᱟ ᱫᱟᱹᱭ᱾ ᱵᱤᱨ ᱵᱩᱨᱩ ᱡᱚᱱᱚᱢ ᱫᱤᱥᱚᱢ ᱦᱟᱱᱮ ᱧᱮᱞᱚᱜ ᱠᱟᱱ᱾ ᱱᱚᱛᱮ ᱯᱮ, ᱱᱚᱛᱮ ᱯᱮ, ᱱᱚᱛᱮ ᱯᱮ, ᱟᱨ ᱥᱤᱵᱤᱞᱟ, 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 ᱟᱨ ᱥᱤᱫᱟᱹ ᱠᱟᱹᱱᱦᱩ ᱪᱟᱸᱫᱽ ᱵᱷᱟᱭᱨᱚ ᱦᱩᱞᱮ ᱦᱩᱞ, ᱦᱩᱞᱮ ᱦᱩᱞ᱾ ᱚᱠᱟ ᱫᱤᱥᱚᱢ ᱫᱷᱩᱲᱤ ᱨᱮᱫᱚ ᱱᱤᱥᱚᱱ ᱛᱮᱦᱮᱧ ᱢᱮᱱᱟᱜ ᱜᱮ, ᱚᱠᱟ ᱫᱤᱥᱚᱢ ᱫᱷᱩᱲᱤ ᱨᱮᱫᱚ ᱱᱤᱥᱚᱱ ᱛᱮᱦᱮᱧ ᱢᱮᱱᱟᱜ ᱜᱮ, ᱥᱤᱫᱟᱹ ᱠᱟᱹᱱᱦᱩ ᱢᱟᱭᱟᱢ ᱫᱟᱹᱭᱱᱟ ᱴᱤᱠᱟᱹᱜ ᱢᱮᱱᱟᱜ ᱜᱮ᱾ ᱴᱤᱠᱟᱹᱜ ᱫᱚ ᱠᱟᱱᱟ ᱥᱟᱱᱛᱟᱞ ᱯᱟᱨᱜᱟᱱᱟ᱾ ᱚᱠᱟᱴᱟᱜ ᱴᱤᱠᱟᱹᱜ ᱢᱮᱱᱟᱜ, ᱥᱤᱣᱲᱤ ᱵᱟᱡᱟᱨ ᱦᱚᱸ ᱚᱠᱟ ᱵᱟᱹᱡᱟᱹᱞᱮ ᱦᱮᱡ ᱞᱮᱱ, ᱚᱱᱟ ᱨᱮᱭᱟᱜ ᱚᱞ ᱢᱮᱱᱟᱜᱼᱟ ᱤᱛᱤᱦᱟᱥ ᱨᱮ, ᱚᱠᱟ ᱫᱚ ᱡᱚᱛᱚ ᱦᱚᱲ ᱯᱟᱥᱮᱡ ᱵᱟᱵᱚ ᱵᱟᱰᱟᱭᱟ, ᱢᱮᱱᱠᱷᱟᱡ ᱟᱹᱰᱤ ᱢᱟᱨᱟᱝ ᱠᱟᱱᱟ ᱥᱤᱣᱲᱤ ᱡᱟᱭᱜᱟ, ᱚᱠᱟ ᱫᱚ ᱤᱧ ᱛᱮᱦᱮᱧ ᱢᱤᱱᱟᱹᱧᱟ ᱛᱮᱦᱮᱧ᱾ ᱚᱠᱟ ᱫᱤᱥᱚᱢ ᱫᱷᱩᱲᱤ ᱨᱮᱫᱚ ᱱᱤᱥᱟᱹᱱ ᱛᱮᱦᱮᱧ ᱢᱮᱱᱟᱜ ᱜᱮ, ᱚᱠᱟ ᱫᱤᱥᱚᱢ ᱫᱷᱩᱲᱤ ᱨᱮᱫᱚ ᱱᱤᱥᱟᱹᱱ ᱛᱮᱦᱮᱧ ᱢᱮᱱᱟᱜ ᱜᱮ, ᱥᱤᱫᱟᱹ ᱠᱟᱹᱱᱦᱩ ᱢᱟᱭᱟᱢ ᱫᱟᱹᱭᱱᱟ ᱴᱤᱠᱟᱹ ᱢᱮᱱᱟᱜ, ᱥᱤᱫᱟᱹ ᱠᱟᱹᱱᱦᱩ ᱢᱟᱭᱟᱢ ᱫᱟᱹᱭᱱᱟ ᱴᱤᱠᱟᱹ ᱢᱮᱱᱟᱜ ᱜᱮ᱾ ᱟᱹᱰᱤ ᱟᱹᱰᱤ ᱥᱟᱨᱦᱟᱣ᱾ ᱱᱚᱜᱼᱚᱭ ᱥᱮᱨᱮᱧ ᱛᱟᱞᱟᱛᱮ ᱟᱢᱮᱢ ᱵᱟᱲᱟᱭ ᱦᱚᱪᱚ ᱠᱮᱫ ᱛᱟᱵᱚᱱᱟ, ᱟᱨ ᱱᱚᱣᱟ ᱦᱚᱸ ᱢᱤᱫᱴᱮᱡ ᱟᱹᱰᱤ ᱢᱟᱨᱟᱝ ᱢᱮᱥᱮᱡᱽ ᱠᱟᱱᱟ᱾ ᱡᱮᱞᱮᱠᱟ ᱱᱚᱣᱟ ᱥᱮᱨᱮᱧ ᱟᱹᱰᱤ ᱵᱷᱤᱛᱨᱤ ᱵᱷᱤᱛᱨᱤ ᱥᱮᱨᱮᱧ ᱦᱮᱱᱟᱜ ᱛᱟᱵᱚᱱᱟ, ᱢᱮᱱᱫᱚ ᱟᱹᱰᱤ ᱢᱟᱱᱮ ᱢᱟᱱᱮ ᱥᱮᱨᱮᱧ ᱦᱮᱱᱟᱜ ᱛᱟᱵᱚᱱᱟ᱾ ᱟᱨ ᱢᱤᱫ ᱚᱠᱛᱮ ᱨᱮ ᱡᱮᱞᱮᱠᱟ ᱧᱮᱞᱚᱜ ᱠᱟᱱ ᱛᱟᱦᱮᱸ ᱠᱟᱱᱟ ᱪᱟᱫᱚᱨ ᱵᱟᱫᱚᱱᱤ ᱥᱮ ᱟᱨᱦᱚᱸ ᱱᱚᱝᱠᱟᱱᱟᱜ ᱛᱟᱦᱮᱸ ᱠᱟᱱᱟ, ᱡᱟᱦᱟᱸ ᱠᱚᱫᱚ ᱩᱱ ᱡᱚᱠᱷᱟᱡ ᱨᱮᱭᱟᱜ ᱫᱚ ᱥᱚᱢᱟᱡᱽ ᱥᱩᱥᱟᱹᱨ ᱨᱮᱭᱟᱜ ᱠᱚ ᱠᱟᱹᱢᱤ ᱠᱟᱱ ᱛᱟᱦᱮᱸ ᱠᱟᱱᱟ᱾ ᱟᱨ ᱴᱷᱤᱠ ᱱᱚᱝᱠᱟ ᱜᱮ ᱥᱚᱨᱦᱟᱭ ᱵᱷᱤᱛᱨᱤ ᱨᱮᱢᱟ, ᱥᱚᱨᱦᱟᱭ ᱨᱮᱭᱟᱜ ᱥᱮᱨᱮᱧ ᱢᱟ ᱮᱠᱫᱚᱢ ᱜᱮ ᱚᱱᱟ ᱢᱚᱬᱮ ᱥᱤᱧ ᱢᱚᱬᱮ ᱧᱤᱫᱟᱹ ᱡᱟᱦᱟᱸ ᱡᱟᱦᱟᱸ ᱦᱟᱹᱴᱤᱧ ᱦᱮᱱᱟᱜ ᱛᱟᱵᱚᱱᱟ, ᱡᱚᱛᱚ ᱜᱮ ᱚᱱᱠᱟ ᱞᱮᱠᱟ ᱥᱮᱨᱮᱧ ᱢᱮᱱᱟᱜᱼᱟ᱾ ᱟᱨ ᱚᱱᱟ ᱥᱟᱶ ᱥᱚᱸᱜᱮ ᱛᱮ ᱟᱨᱦᱚᱸ ᱱᱚᱝᱠᱟᱱᱟᱜ ᱥᱮᱨᱮᱧ ᱡᱟᱦᱟᱸ ᱠᱚᱫᱚ ᱱᱤᱛᱚᱜ ᱵᱚᱱ ᱟᱸᱡᱚᱢ ᱠᱮᱫᱟ, ᱱᱚᱣᱟ ᱦᱚᱸ ᱟᱹᱰᱤ ᱢᱟᱨᱟᱝ ᱥᱚᱢᱟᱡᱽ ᱪᱮᱛᱟᱣᱱᱟ ᱞᱟᱹᱜᱤᱫ ᱥᱮᱨᱮᱧ ᱠᱟᱱᱟ᱾ ᱱᱚᱝᱠᱟ ᱜᱮ ᱟᱹᱰᱤ ᱟᱭᱢᱟ ᱱᱚᱝᱠᱟᱱᱟᱜ ᱥᱮᱨᱮᱧ ᱢᱮᱱᱟᱜᱼᱟ, ᱟᱨ ᱥᱮ ᱚᱱᱟ ᱛᱟᱞᱟᱨᱮ ᱥᱚᱜᱚᱭ ᱢᱮᱱᱟᱜᱼᱟ᱾ ᱟᱪᱪᱷᱟ, ᱟᱨᱦᱚᱸ ᱱᱚᱝᱠᱟ ᱜᱮ ᱟᱨᱫᱟᱥ ᱮ ᱫᱚᱦᱚ ᱠᱮᱫ ᱛᱟᱵᱚᱱᱟ, ᱚᱱᱟ ᱥᱮᱨᱮᱧ ᱟᱨ ᱢᱤᱫ ᱫᱚᱢ ᱵᱚᱱ ᱟᱸᱡᱚᱢ ᱞᱮᱜᱮ᱾ ᱱᱚᱣᱟ ᱫᱚ ᱚᱠᱚᱭ ᱥᱚᱦᱨᱟᱭ ᱚᱠᱛᱮ ᱨᱮ ᱵᱚᱭᱦᱟ ᱢᱤᱥᱨᱟ ᱠᱚᱣᱟᱜ ᱥᱮᱨᱮᱧ ᱠᱟᱱᱟ, ᱩᱱᱠᱩᱣᱟᱜ ᱫᱩᱞᱟᱹᱲ ᱨᱮᱭᱟᱜ ᱥᱮᱨᱮᱧ ᱠᱟᱱᱟ᱾ ᱟᱫᱚ ᱚᱱᱟᱜᱤᱧ ᱥᱮᱨᱮᱧ ᱟᱸᱡᱚᱢ ᱵᱚᱱᱟ᱾ ᱱᱤᱝᱠᱚ ᱦᱚᱸ ᱱᱤᱫᱤᱧ ᱥᱟᱺᱜᱤᱧ ᱫᱤᱥᱚᱢ ᱥᱚᱦᱚᱨ ᱵᱟᱡᱟᱨ ᱱᱟᱛᱚ ᱛᱮ, ᱡᱮᱞᱮᱠᱟ ᱥᱤᱣᱲᱤ ᱵᱟᱡᱟᱨ ᱠᱟᱱᱟ ᱱᱤᱛᱚᱜ᱾ ᱤᱧ ᱠᱚᱦᱚᱸ ᱱᱤᱫᱤᱧ ᱥᱟᱺᱜᱤᱧ ᱫᱤᱥᱚᱢ ᱥᱚᱦᱚᱨ ᱵᱟᱡᱟᱨ ᱱᱟᱛᱚ ᱛᱮ, ᱜᱩᱡᱩᱜ ᱜᱩᱨᱩ ᱨᱮᱫᱚ ᱵᱟᱵᱟ ᱵᱟᱯᱮ ᱞᱟᱹᱭᱟᱹᱧ᱾ ᱚ ᱵᱟᱵᱟ, ᱜᱩᱡᱩᱜ ᱜᱩᱨᱩ ᱨᱮᱫᱚ ᱵᱟᱯᱮ, ᱜᱩᱡᱩᱜ ᱜᱩᱨᱩ ᱨᱮᱫᱚ ᱵᱟᱵᱟ ᱵᱟᱯᱮ ᱞᱟᱹᱭᱟᱹᱧ᱾ ᱞᱟᱹᱭ ᱢᱟᱯᱮ ᱞᱟᱹᱭᱟᱹᱧ ᱜᱮ ᱛᱚᱯᱟ ᱫᱷᱩᱲᱤ ᱱᱚᱴᱟᱝ ᱠᱟᱛᱮ, ᱞᱟᱹᱭ ᱢᱟᱯᱮ ᱞᱟᱹᱭᱟᱹᱧ ᱜᱮ ᱛᱚᱯᱟ ᱫᱷᱩᱲᱤ ᱱᱚᱴᱟᱝ ᱠᱟᱛᱮ, ᱫᱷᱩᱵᱤ ᱜᱷᱟᱥ ᱡᱟᱱᱟᱢ ᱠᱟᱛᱮ ᱠᱟᱛᱷᱟ ᱥᱮᱴᱮᱨᱚᱜ᱾ ᱭᱟ ᱵᱷᱟᱹᱭ ᱨᱮ ᱵᱷᱟᱹᱭ, ᱫᱷᱩᱵᱤ ᱜᱷᱟᱥ ᱡᱟᱱᱟᱢ ᱠᱟᱛᱮ ᱠᱟᱛᱷᱟ ᱥᱮᱴᱮᱨᱚᱜ᱾ ᱥᱟᱹᱨᱤᱜᱮ, ᱨᱩᱥᱤᱠᱟ ᱦᱚᱲ ᱫᱚ ᱥᱮᱨᱮᱧ ᱛᱮ ᱮᱠᱟᱞ ᱛᱮᱜᱮ ᱵᱟᱝ ᱠᱚ ᱵᱷᱟᱜᱟᱜᱼᱟ, ᱟᱨ ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ᱾ ᱟᱨ ᱱᱚᱣᱟ ᱢᱟ ᱠᱟᱛᱷᱟ ᱨᱮᱜᱮ ᱢᱮᱱᱟᱜᱼᱟ, ᱡᱮᱞᱮᱠᱟ ᱱᱚᱣᱟ ᱦᱚᱸ ᱥᱮᱨᱮᱧ ᱛᱟᱞᱟᱛᱮ ᱨᱚᱲ ᱨᱟᱠᱟᱵ ᱟᱠᱟᱱᱟ ᱡᱮ, ᱟᱢ ᱫᱚ ᱟᱹᱫᱤᱵᱟᱹᱥᱤ, ᱢᱟᱭᱟᱝ ᱨᱮᱛᱟᱢ ᱨᱟᱹᱥᱠᱟᱹ, ᱱᱚᱣᱟ ᱢᱟ ᱡᱚᱛᱚ ᱦᱚᱲ ᱜᱮᱵᱚᱱ ᱵᱟᱲᱟᱭᱟ᱾ ᱟᱨ ᱴᱷᱤᱠ ᱚᱱᱠᱟ ᱞᱮᱠᱟᱜᱮ ᱛᱮᱦᱮᱧ ᱱᱩᱭ ᱟᱵᱚᱨᱮᱱ ᱨᱩᱥᱤᱠᱟ ᱵᱚᱱ ᱧᱟᱢ ᱟᱠᱟᱫᱮᱭᱟ᱾ ᱥᱟᱹᱨᱤᱜᱮ ᱯᱟᱥᱮᱡ ᱱᱩᱭᱟᱜ ᱡᱟᱦᱟᱸ ᱟᱲᱟᱝ ᱱᱤᱛᱚᱜ ᱵᱚᱱ ᱟᱸᱡᱚᱢ ᱠᱮᱫ, ᱱᱚᱣᱟ ᱟᱲᱟᱝ ᱫᱚ ᱯᱟᱥᱮᱡ ᱤᱭᱩᱴᱩᱵᱽ ᱠᱚᱨᱮ ᱵᱟᱵᱚᱱ ᱟᱸᱡᱚᱢ ᱠᱟᱫᱟ, ᱢᱮᱱᱠᱷᱟᱱ ᱥᱟᱹᱨᱤᱜᱮ ᱱᱩᱭ ᱱᱩᱱᱟᱹᱜ ᱜᱮ ᱥᱮᱨᱮᱧᱮ ᱵᱟᱰᱟᱭᱟ, ᱥᱮ ᱱᱩᱱᱟᱹᱜ ᱢᱟᱹᱫᱟᱹᱲᱤᱭᱟᱹ ᱦᱚᱲ ᱠᱟᱱᱟᱭ, ᱥᱮ ᱱᱩᱱᱟᱹᱜ ᱨᱩᱥᱤᱠᱟ ᱦᱚᱲ ᱠᱟᱱᱟᱭ, ᱡᱟᱦᱟᱸᱭ ᱫᱚᱵᱚᱱ ᱢᱮᱱ ᱫᱟᱲᱮ ᱠᱮᱭᱟ, ᱡᱷᱟᱹᱱᱴᱤ ᱡᱩᱫᱤᱢ ᱛᱚᱞ ᱠᱮᱴᱮᱡ ᱠᱟᱜ ᱠᱷᱟᱱ ᱨᱮᱦᱚᱸ, ᱮᱱᱛᱮ ᱨᱮᱦᱚᱸ ᱚᱱᱟ ᱡᱷᱟᱹᱱᱴᱤ ᱫᱚ ᱞᱟᱲᱟᱜ ᱜᱮᱭᱟ᱾ ᱨᱟᱹᱥᱠᱟᱹ ᱡᱩᱫᱤ ᱛᱟᱦᱮᱱ ᱠᱷᱟᱱ ᱥᱟᱹᱨᱤᱜᱮ ᱞᱟᱲᱟᱜᱼᱟ᱾ ᱨᱟᱹᱥᱠᱟᱹ ᱡᱩᱫᱤ ᱵᱟᱝ ᱛᱟᱦᱮᱱ ᱛᱟᱢ ᱠᱷᱟᱱ, ᱡᱟᱦᱟᱸ ᱛᱤᱱᱟᱹᱜ ᱚᱱᱟ ᱮᱴᱮᱫ ᱠᱮᱴᱮᱡ ᱮᱢ ᱛᱚᱞ ᱟᱠᱟᱫ ᱨᱮᱦᱚᱸ, ᱠᱮᱴᱮᱡ ᱜᱮ ᱛᱟᱦᱮᱱᱟ᱾ ᱟᱨ ᱨᱟᱹᱥᱠᱟᱹ ᱡᱩᱫᱤ ᱛᱟᱦᱮᱱᱟ, ᱚᱱᱟ ᱡᱟᱦᱟᱸ ᱛᱤᱱᱟᱹᱜ ᱠᱮᱴᱮᱡ ᱜᱮᱢ ᱛᱚᱞ ᱟᱠᱟᱫ, ᱚᱱᱟ ᱫᱚ ᱦᱤᱞᱟᱹᱜ ᱜᱮᱭᱟ᱾ ᱴᱷᱤᱠ ᱚᱱᱠᱟᱱᱤᱡ ᱨᱩᱥᱤᱠᱟ ᱵᱚᱱ ᱧᱟᱢ ᱟᱠᱟᱫᱮᱭᱟ᱾ ᱥᱤᱫᱟᱹ ᱠᱟᱹᱱᱦᱩ ᱪᱟᱸᱫᱽ ᱵᱷᱟᱭᱨᱚ ᱚᱠᱟ ᱨᱮᱱ ᱠᱚ ᱛᱟᱦᱮᱸ ᱠᱟᱱ? ᱥᱤᱫᱟᱹ ᱠᱟᱹᱱᱦᱩ ᱪᱟᱸᱫᱽ ᱵᱷᱟᱭᱨᱚ ᱚᱠᱟ ᱨᱮᱱ ᱠᱚ ᱛᱟᱦᱮᱸ ᱠᱟᱱ? ᱩᱱᱠᱩ ᱫᱚᱠᱚ ᱛᱚᱠᱚᱭ ᱦᱚᱯᱚᱱ ᱠᱟᱱᱟ ᱫᱟᱹᱭ ᱱᱟ ᱫᱟᱹᱭ, ᱩᱱᱠᱩ ᱫᱚᱠᱚ ᱛᱚᱠᱚᱭ ᱦᱚᱯᱚᱱ ᱠᱟᱱ᱾ ᱢᱤᱫ ᱜᱷᱟᱹᱲᱤ ᱵᱟᱫᱽ ᱜᱮ ᱵᱷᱤᱱᱥᱮᱱᱴ ᱢᱩᱨᱢᱩ ᱛᱩᱞᱩᱡ ᱞᱤᱧ ᱜᱟᱞᱢᱟᱨᱟᱣ ᱠᱟᱱ ᱛᱟᱦᱮᱸᱜᱼᱟ᱾ ᱜᱤᱫᱽᱨᱟᱹ ᱠᱚᱫᱚ ᱵᱟᱠᱚ ᱵᱟᱲᱟᱭᱟ, ᱮᱠᱷᱮᱱ ᱞᱟᱹᱴᱩ ᱦᱚᱲ ᱵᱚ ᱵᱟᱲᱟᱭᱟ ᱥᱤᱫᱟᱹ ᱠᱟᱹᱱᱦᱩ ᱪᱟᱸᱫᱽ ᱵᱷᱟᱭᱨᱚ ᱚᱠᱟᱨᱮᱱ᱾ ᱟᱫᱚ ᱚᱱᱟᱜᱮ ᱥᱮᱨᱮᱧ ᱛᱮᱧ ᱞᱟᱹᱭ ᱟᱵᱚᱱ ᱠᱟᱱᱟ᱾ ᱥᱤᱫᱟᱹ ᱠᱟᱹᱱᱦᱩ ᱪᱟᱸᱫᱽ ᱵᱷᱟᱭᱨᱚ ᱚᱠᱟ ᱨᱮᱱ ᱠᱚ ᱛᱟᱦᱮᱸ ᱠᱟᱱ? ᱥᱤᱫᱟᱹ ᱠᱟᱹᱱᱦᱩ ᱪᱟᱸᱫᱽ ᱵᱷᱟᱭᱨᱚ ᱚᱠᱟ ᱨᱮᱱ ᱠᱚ ᱛᱟᱦᱮᱸ ᱠᱟᱱ? ᱩᱱᱠᱩ ᱫᱚᱠᱚ ᱛᱚᱠᱚᱭ ᱦᱚᱯᱚᱱ ᱠᱟᱱ, ᱱᱟᱦᱟ ᱫᱟᱹᱭ ᱱᱟ ᱫᱟᱹᱭ, ᱩᱱᱠᱩ ᱫᱚᱠᱚ ᱛᱚᱯᱚᱭ ᱦᱚᱯᱚᱱ ᱠᱟᱱ᱾ ᱥᱟᱦᱮᱵᱽᱜᱚᱸᱡᱽ ᱢᱟ ᱡᱤᱞᱟᱹ ᱨᱮᱭᱟᱜ ᱵᱷᱚᱜᱽᱱᱟᱰᱤ ᱱᱟᱛᱚ ᱨᱮᱱ, ᱥᱟᱦᱮᱵᱽᱜᱚᱸᱡᱽ ᱢᱟ ᱡᱤᱞᱟᱹ ᱨᱮᱭᱟᱜ ᱵᱷᱚᱜᱽᱱᱟᱰᱤ ᱱᱟᱛᱚ ᱨᱮᱱ, ᱩᱱᱠᱩ ᱫᱚᱠᱚ ᱪᱩᱱᱩ ᱦᱚᱯᱚᱱ ᱠᱟᱱ, ᱱᱟᱦᱟ ᱫᱟᱹᱭ ᱱᱟ ᱫᱟᱹᱭ, ᱩᱱᱠᱩ ᱫᱚᱠᱚ ᱪᱩᱱᱩ ᱦᱚᱯᱚᱱ ᱠᱟᱱ᱾ ᱱᱚᱣᱟ ᱥᱮᱨᱮᱧ ᱥᱟᱶ ᱥᱚᱸᱜᱮ ᱛᱮ ᱚᱠᱟ ᱞᱮᱠᱟᱨᱮ ᱦᱩᱞ ᱨᱮᱭᱟᱜ ᱠᱟᱛᱷᱟ ᱠᱚ ᱯᱨᱚᱪᱟᱨᱚᱜᱼᱟ ᱡᱚᱛᱚ ᱦᱚᱲ ᱴᱷᱮᱱ, ᱱᱚᱣᱟ ᱦᱚᱸ ᱟᱹᱰᱤ ᱢᱟᱨᱟᱝ ᱯᱚᱱᱛᱷᱟ ᱠᱟᱱ ᱛᱟᱵᱚᱱᱟ᱾ ᱪᱮᱫᱟᱜ ᱥᱮ ᱱᱤᱛ ᱦᱟᱹᱵᱤᱡ ᱛᱮ ᱡᱟᱦᱟᱸ ᱠᱚ ᱟᱵᱚᱨᱮᱱ ᱚᱱᱚᱞᱤᱭᱟᱹ ᱠᱚ ᱚᱞ ᱟᱠᱟᱫ ᱛᱟᱵᱚᱱᱟ ᱦᱩᱞ ᱨᱮᱭᱟᱜ ᱱᱟᱜᱟᱢ ᱤᱫᱤ ᱠᱟᱛᱮᱫ, ᱡᱟᱦᱟᱸᱭ ᱠᱚ ᱱᱚᱣᱟ ᱯᱩᱛᱷᱤ ᱠᱚ ᱯᱟᱲᱦᱟᱣᱮᱫ ᱠᱟᱱ ᱤᱱᱠᱩ ᱵᱷᱤᱨ ᱵᱚᱱ ᱵᱟᱲᱟᱭ ᱫᱟᱲᱮᱭᱟᱜ ᱠᱟᱱᱟ᱾ ᱢᱮᱱᱠᱷᱟᱱ ᱦᱩᱞ ᱨᱮᱭᱟᱜ ᱱᱟᱜᱟᱢ ᱫᱚ ᱡᱚᱛᱚ ᱦᱚᱲ ᱜᱮ ᱵᱟᱲᱟᱭ ᱨᱮᱭᱟᱜ ᱡᱟᱹᱨᱩᱲ ᱠᱟᱱ ᱛᱟᱵᱚᱱᱟ᱾ ᱟᱨ ᱱᱚᱜᱼᱚᱭ ᱥᱮᱨᱮᱧ ᱛᱟᱞᱟᱛᱮ ᱡᱟᱦᱟᱸᱭ ᱵᱟᱲᱟᱭ ᱦᱚᱪᱚ ᱠᱮᱫ ᱵᱚᱱ, ᱱᱚᱣᱟ ᱦᱚᱸ ᱟᱹᱰᱤ ᱢᱟᱨᱟᱝ ᱜᱩᱱ ᱠᱟᱱᱟ ᱥᱮ ᱱᱚᱣᱟ ᱫᱟᱹᱭᱵᱷᱟᱨ ᱠᱟᱱᱟ᱾ ᱚᱱᱟ ᱤᱭᱟᱹᱛᱮ ᱮᱠᱮᱱ ᱚᱞ ᱯᱟᱲᱦᱟᱣ ᱢᱚᱛᱚ ᱦᱚᱲ ᱴᱷᱮᱱ ᱱᱚᱣᱟ ᱚᱱᱟ ᱟᱲᱮ ᱛᱟᱦᱮᱱ ᱱᱚᱣᱟ ᱫᱚ ᱵᱟᱝ ᱠᱟᱱᱟ᱾ ᱦᱚᱲ ᱠᱟᱱ ᱠᱷᱟᱱᱮᱢ, ᱚᱞᱚᱜ ᱯᱟᱲᱦᱟᱜ ᱵᱟᱢ ᱵᱟᱰᱟᱭ ᱨᱮᱦᱚᱸ ᱡᱚᱛᱚ ᱦᱚᱲ ᱴᱷᱮᱱ ᱦᱩᱞ ᱨᱮᱭᱟᱜ ᱱᱟᱜᱟᱢ ᱥᱮ ᱥᱚᱢᱟᱡᱽ ᱨᱮᱭᱟᱜ ᱠᱟᱛᱷᱟ ᱠᱚ ᱵᱟᱰᱟᱭ ᱞᱟᱹᱜᱤᱫ ᱥᱮ ᱥᱮᱴᱮᱨ ᱞᱟᱹᱜᱤᱫ ᱛᱮ ᱱᱤᱛᱚᱜ ᱫᱚ ᱟᱹᱰᱤ ᱟᱭᱢᱟ ᱜᱮ ᱱᱚᱣᱟ ᱮᱠᱴᱤᱵᱷ ᱟᱠᱟᱱᱟ, ᱵᱤᱥᱮᱥ ᱠᱟᱭᱛᱮ ᱥᱳᱥᱟᱞ ᱢᱤᱰᱤᱭᱟ᱾ ᱟᱨ ᱱᱚᱣᱟ ᱪᱮᱛᱟᱱ ᱨᱮ ᱵᱤᱥᱮᱥ ᱠᱟᱭᱛᱮ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ ᱦᱮᱲᱮᱢ ᱟᱲᱟᱝ ᱯᱷᱮᱥᱵᱩᱠ ᱯᱮᱡᱽ ᱟᱨ ᱦᱮᱲᱮᱢ ᱟᱲᱟᱝ ᱤᱭᱩᱴᱩᱵᱽ ᱪᱮᱱᱮᱞ ᱟᱨ ᱥᱮ ᱦᱮᱲᱮᱢ ᱟᱲᱟᱝ ᱤᱱᱥᱴᱟᱜᱨᱟᱢ ᱨᱮ ᱱᱚᱣᱟ ᱠᱚ ᱟᱯᱞᱳᱰᱚᱜ ᱠᱟᱱᱟ ᱡᱟᱹᱥᱛᱤ ᱠᱷᱟᱱ ᱡᱟᱹᱥᱛᱤ ᱛᱮ, ᱡᱮᱢᱚᱱ ᱟᱵᱚ ᱵᱚᱱ ᱵᱟᱰᱟᱭ ᱫᱟᱲᱮᱭᱟᱜ ᱢᱟ ᱱᱚᱣᱟ ᱥᱟᱹᱨᱤᱭᱟᱜ ᱞᱮᱠᱟᱛᱮ᱾ ᱱᱚᱣᱟ ᱜᱮ ᱟᱨᱦᱚᱸ ᱢᱤᱫᱴᱮᱡ ᱠᱩᱠᱞᱤ ᱫᱚᱦᱚ ᱦᱩᱭᱩᱜ ᱠᱟᱱᱟ ᱡᱮ ᱱᱚᱜᱼᱚᱭ ᱩᱱᱟᱹᱜ ᱫᱤᱱ ᱠᱷᱚᱱ ᱟᱢ ᱱᱚᱣᱟ ᱱᱚᱜᱼᱚᱭ ᱦᱚᱲ ᱠᱚᱢ ᱨᱟᱹᱥᱠᱟᱹ ᱦᱚᱪᱚᱭᱮᱫ ᱠᱚ, ᱱᱤᱛ ᱦᱟᱹᱵᱤᱡ ᱛᱮ ᱥᱚᱢᱟᱡᱽ ᱨᱮᱱ ᱚᱠᱟ ᱞᱮᱠᱟᱛᱮ ᱱᱚᱣᱟ ᱠᱚ ᱦᱟᱛᱟᱣᱮᱫ ᱠᱟᱱᱟ ᱥᱮ ᱚᱠᱟ ᱞᱮᱠᱟ ᱠᱚ ᱵᱩᱡᱷᱟᱹᱣᱮᱫ ᱠᱟᱱᱟ? ᱱᱤᱛ ᱦᱟᱹᱵᱤᱡ ᱫᱚ ᱛᱤᱱᱟᱹᱜ ᱤᱭᱩᱴᱤᱭᱩᱵᱽ ᱪᱮᱱᱮᱞ ᱨᱮ ᱥᱮ ᱡᱟᱦᱟᱸ ᱥᱴᱮᱡᱽ ᱯᱨᱳᱜᱨᱟᱢ ᱥᱮ ᱡᱟᱦᱟᱸ ᱜᱮ ᱤᱧ ᱟᱯᱮ ᱱᱟᱠᱷᱟ ᱢᱟ ᱯᱚᱧᱪᱟᱭᱮᱛ ᱯᱨᱚᱫᱷᱟᱱ ᱯᱮ ᱢᱮᱛᱟ ᱠᱚ, ᱤᱧ ᱫᱚᱧ ᱢᱩᱠᱷᱤᱭᱟᱹ ᱠᱟᱱᱟ, ᱯᱮᱯᱮ ᱫᱚᱢ ᱢᱩᱠᱷᱤᱭᱟᱹ᱾ ᱤᱧ ᱛᱤᱱᱟᱹᱜ ᱥᱴᱮᱡᱽ ᱨᱮ ᱥᱮ ᱤᱭᱩᱴᱤᱭᱩᱵᱽ ᱪᱮᱱᱮᱞ ᱨᱮ ᱥᱮ ᱡᱟᱦᱟᱸᱭ ᱦᱚᱲ ᱴᱷᱮᱱ ᱜᱤᱧ ᱦᱤᱡᱩᱜ ᱠᱟᱱ, ᱡᱮᱞᱮᱠᱟ ᱟᱯᱮ ᱴᱷᱮᱱ ᱤᱧ ᱦᱮᱡ ᱠᱟᱱᱟ, ᱚᱠᱟᱧ ᱨᱟᱹᱥᱠᱟᱹ ᱦᱚᱪᱚ ᱠᱚᱣᱟ ᱠᱚ, ᱚᱱᱟ ᱨᱟᱹᱥᱠᱟᱹ ᱨᱮᱭᱟᱜ ᱫᱚ ᱰᱚᱵᱚᱞ ᱜᱚᱱᱚᱝ ᱞᱮᱠᱟᱧ ᱟᱹᱭᱠᱟᱹᱣ ᱮᱫᱟ ᱤᱧ ᱫᱚ᱾ ᱟᱨ ᱚᱱᱟ ᱛᱮᱜᱮ ᱤᱧᱟᱹᱜ ᱩᱢᱮᱨ ᱨᱮᱱ ᱦᱚᱲ ᱫᱚ ᱡᱚᱛᱚ ᱢᱟᱱᱮ ᱦᱟᱲᱟᱢᱚᱜ ᱞᱮᱠᱟ ᱠᱚ ᱧᱮᱞᱚᱜ ᱠᱟᱱᱟ, ᱢᱮᱱᱠᱷᱟᱱ ᱤᱧ ᱫᱚ ᱛᱮᱦᱮᱧ ᱦᱟᱹᱵᱤᱡ ᱫᱚ ᱤᱱᱠᱟ ᱜᱮ ᱢᱤᱱᱟᱹᱧᱟ᱾ ᱟᱨ ᱚᱱᱟ ᱛᱮᱠᱚ ᱢᱮᱱᱟ, ᱨᱟᱹᱥᱠᱟᱹ ᱫᱚ ᱨᱟᱹᱥᱠᱟᱹ ᱠᱟᱱᱟ᱾ ᱚᱱᱟᱛᱮᱧ ᱢᱮᱱᱟ, ᱟᱵᱚ ᱫᱚ ᱵᱩᱜᱤ ᱛᱮᱵᱚ ᱨᱟᱹᱥᱠᱟᱹᱜᱼᱟ᱾ ᱟᱢᱟᱜ ᱨᱟᱹᱥᱠᱟᱹ, ᱤᱧᱟᱹᱜ ᱨᱟᱹᱥᱠᱟᱹ, ᱟᱨ ᱚᱱᱟ ᱨᱟᱹᱥᱠᱟᱹ ᱫᱚᱠᱚ ᱟᱹᱭᱠᱟᱹᱣᱟ ᱯᱷᱟᱞᱱᱟ ᱛᱩᱥᱠᱟᱹ᱾ ᱛᱮᱦᱮᱧ ᱟᱯᱮ ᱴᱷᱮᱱ ᱦᱮᱡ ᱠᱟᱱ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱫᱚ ᱚᱱᱟᱛᱮ ᱢᱤᱫᱴᱮᱡ ᱫᱚᱝ ᱥᱮᱨᱮᱧ ᱟᱹᱰᱤ ᱢᱚᱡᱽ ᱠᱚ ᱥᱮᱨᱮᱧ ᱠᱟᱫᱟ᱾ ᱛᱩᱢᱫᱟᱜ ᱴᱟᱢᱟᱠ ᱨᱮᱫᱚ ᱪᱮᱫ ᱪᱚ ᱢᱮᱱᱟᱜᱼᱟ, ᱪᱮᱫ ᱪᱚ ᱵᱟᱹᱱᱩᱜ, ᱦᱟᱢᱟᱞ ᱛᱟᱦᱮᱱ ᱨᱮᱦᱚᱸ ᱜᱚᱜᱚ ᱥᱟᱱᱟᱧ᱾ ᱛᱩᱢᱫᱟᱜ ᱴᱟᱢᱟᱠ ᱨᱮᱫᱚ ᱪᱮᱫ ᱪᱚ ᱢᱮᱱᱟᱜᱼᱟ, ᱪᱮᱫ ᱪᱚ ᱵᱟᱹᱱᱩᱜ, ᱦᱟᱢᱟᱞ ᱛᱟᱦᱮᱱ ᱨᱮᱦᱚᱸ ᱜᱚᱜᱚ ᱥᱟᱱᱟᱧ᱾ ᱦᱚᱲᱢᱚ ᱢᱟᱛᱤᱧ ᱢᱚᱴᱟ, ᱟᱨ ᱡᱤᱞᱤᱧ ᱜᱮᱛᱤᱧ ᱠᱟᱴᱟ, ᱟᱨ ᱫᱟᱬᱟᱱ ᱜᱤᱭᱟᱹᱧ ᱜᱚᱴᱟ, ᱟᱨ ᱵᱚᱦᱚᱜ ᱦᱚᱸ ᱛᱤᱧ ᱡᱟᱴᱟ, ᱟᱨ ᱰᱟᱴᱟ ᱦᱚᱸ ᱛᱤᱧ ᱥᱚᱴᱟ, ᱟᱨ ᱟᱥᱮᱱ ᱜᱤᱭᱟᱹᱧ ᱞᱚᱴᱟ, ᱟᱨ ᱫᱮᱡᱚᱜ ᱜᱤᱭᱟᱹᱧ ᱠᱚᱴᱟ, ᱟᱨ ᱪᱟᱞᱟᱜ ᱜᱤᱭᱟᱹᱧ ᱴᱟᱴᱟ, ᱟᱨ ᱦᱚᱨᱚᱜ ᱜᱤᱭᱟᱹᱧ ᱵᱟᱴᱟ, ᱟᱨ ᱥᱤᱯᱤ ᱜᱤᱭᱟᱹᱧ ᱟᱴᱟ, ᱟᱨ ᱨᱚᱲ ᱜᱤᱭᱟᱹᱧ ᱴᱟᱴᱟ, ᱴᱟᱴᱟ᱾ ᱛᱩᱢᱫᱟᱜ ᱴᱟᱢᱟᱠ ᱨᱮᱫᱚ ᱪᱮᱫ ᱪᱚ ᱢᱮᱱᱟᱜᱼᱟ, ᱪᱮᱫ ᱪᱚ ᱵᱟᱹᱱᱩᱜ, ᱦᱟᱢᱟᱞ ᱛᱟᱦᱮᱱ ᱨᱮᱦᱚᱸ ᱜᱚᱜᱚ ᱥᱟᱱᱟᱧ᱾ ᱚᱱᱮ ᱚᱱᱠᱟ ᱜᱮᱪᱚ ᱮᱱᱮᱡ ᱥᱮᱨᱮᱧ ᱨᱮᱦᱚᱸ ᱪᱮᱫ ᱪᱚ ᱢᱮᱱᱟᱜ, ᱪᱮᱫ ᱪᱚ ᱵᱟᱹᱱᱩᱜ, ᱠᱟᱹᱢᱤ ᱵᱟᱹᱜᱤ ᱠᱟᱛᱮ ᱪᱟᱞᱟᱜ ᱥᱟᱱᱟᱢ᱾ ᱚᱱᱮ ᱚᱱᱠᱟ ᱜᱮᱪᱚ ᱮᱱᱮᱡ ᱥᱮᱨᱮᱧ ᱨᱮᱦᱚᱸ ᱪᱮᱫ ᱪᱚ ᱢᱮᱱᱟᱜ, ᱪᱮᱫ ᱪᱚ ᱵᱟᱹᱱᱩᱜ, ᱠᱟᱹᱢᱤ ᱵᱟᱹᱜᱤ ᱠᱟᱛᱮ ᱪᱟᱞᱟᱜ ᱥᱟᱱᱟᱢ᱾ Oh my dear, come here, do not fear, I am here. Let me share. ᱚᱱᱮ ᱚᱱᱠᱟ ᱜᱮᱪᱚ ᱠᱟᱹᱢᱤ ᱵᱟᱹᱜᱤ ᱠᱟᱛᱮ, ᱛᱩᱢᱫᱟᱜ ᱴᱟᱢᱟᱠ ᱥᱟᱰᱮ ᱨᱮᱦᱚᱸ ᱠᱟᱹᱢᱤ ᱵᱟᱹᱜᱤ ᱠᱟᱛᱮ ᱪᱟᱞᱟᱜ ᱥᱟᱱᱟᱧ᱾ ᱟᱹᱰᱤ ᱟᱹᱰᱤ ᱥᱟᱨᱦᱟᱣ᱾ ᱥᱟᱹᱨᱤᱜᱮ, ᱡᱟᱦᱟᱸ ᱚᱱᱮ ᱢᱤᱫ ᱜᱷᱟᱹᱲᱤ ᱞᱟᱦᱟᱧ ᱞᱟᱹᱭ ᱠᱮᱫ ᱞᱮᱠᱟᱜᱮ, ᱟᱢᱜᱮ ᱟᱹᱫᱤᱵᱟᱹᱥᱤ ᱢᱟᱭᱟᱝ ᱨᱮᱛᱟᱢ ᱨᱟᱹᱥᱠᱟᱹ, ᱴᱷᱤᱠ ᱚᱱᱠᱟᱱ ᱠᱟᱛᱷᱟ ᱜᱮ ᱱᱚᱜᱼᱚᱭ ᱮ ᱥᱮᱨᱮᱧ ᱨᱟᱠᱟᱵ ᱠᱮᱫᱟ᱾ ᱛᱩᱢᱫᱟᱜ ᱴᱟᱢᱟᱠ ᱫᱚ ᱦᱟᱢᱟᱞ ᱜᱮᱭᱟ, ᱢᱮᱱᱠᱷᱟᱱ ᱨᱟᱹᱥᱠᱟᱹ ᱛᱟᱦᱮᱱ ᱠᱷᱟᱱ ᱥᱮ ᱪᱮᱴᱟᱜ ᱮᱢ ᱵᱟᱲᱟᱭ ᱠᱷᱟᱱ ᱜᱚᱜᱚᱜ ᱜᱮ ᱥᱟᱱᱟ ᱢᱮᱭᱟ, ᱟᱨ ᱮᱱᱮᱡ ᱮᱢ ᱵᱟᱲᱟᱭ ᱠᱷᱟᱱ ᱡᱟᱦᱟᱸ ᱛᱤᱱᱟᱹᱜ ᱚᱲᱟᱜ ᱵᱷᱤᱛᱨᱤ ᱨᱮ ᱢᱮᱱᱟᱢ ᱠᱷᱮᱧᱪᱮᱨ ᱩᱰᱩᱠᱚᱜ ᱜᱮᱭᱟᱢ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱱᱚᱜᱼᱚᱭ ᱛᱤᱦᱤᱧ ᱟᱵᱚ ᱵᱚᱱ ᱟᱸᱡᱚᱢ ᱠᱮᱫ ᱡᱟᱦᱟᱸ ᱠᱚ ᱠᱟᱛᱷᱟ ᱥᱮ ᱡᱟᱦᱟᱸ ᱠᱚ ᱥᱮᱨᱮᱧ ᱵᱚᱱ ᱟᱸᱡᱚᱢ ᱠᱮᱫ, ᱱᱚᱣᱟ ᱠᱚᱫᱚ ᱟᱹᱰᱤ ᱫᱟᱢᱟᱱᱟᱜ ᱞᱮᱠᱟᱜᱮ ᱠᱟᱱᱟ ᱟᱨ ᱫᱟᱢᱟᱱᱟᱜ ᱞᱮᱠᱟ ᱛᱮᱜᱮ ᱵᱚᱱ ᱦᱟᱛᱟᱣ ᱢᱟ᱾ ᱪᱮᱫᱟᱜ ᱥᱮ ᱫᱤᱱ ᱫᱤᱱ ᱛᱮ ᱱᱚᱣᱟ ᱠᱚ ᱨᱟᱹᱥᱠᱟᱹ ᱦᱚᱸ ᱚᱠᱟ ᱨᱮᱪᱚ ᱟᱫᱚᱜ ᱠᱟᱱ ᱛᱟᱵᱚᱱᱟ᱾ ᱱᱮᱛᱟᱨ ᱫᱚ ᱡᱩᱜᱽ ᱵᱚᱫᱚᱞ ᱟᱠᱟᱱ ᱠᱷᱟᱹᱛᱤᱨ ᱛᱮ ᱢᱳᱵᱟᱭᱤᱞ ᱨᱮᱵᱚᱱ ᱛᱩᱢᱩᱝ ᱠᱚᱜ ᱠᱟᱱᱟ᱾ ᱱᱚᱣᱟ ᱦᱚᱸ ᱮᱠᱟᱞ ᱵᱟᱹᱲᱤᱡ ᱡᱤᱱᱤᱥ ᱫᱚ ᱵᱟᱝ ᱠᱟᱱᱟ᱾ ᱱᱚᱰᱮ ᱟᱹᱰᱤ ᱟᱭᱢᱟ ᱵᱷᱟᱜᱮᱭᱟᱜ ᱛᱟᱦᱮᱱ ᱠᱟᱱᱟ ᱟᱨ ᱵᱟᱹᱲᱤᱡᱟᱜ ᱦᱚᱸ ᱛᱟᱦᱮᱱ ᱠᱟᱱᱟ᱾ ᱱᱚᱰᱮ ᱠᱷᱚᱱ ᱟᱵᱚ ᱵᱷᱟᱜᱮᱭᱟᱜ ᱵᱚᱱ ᱵᱟᱪᱷᱟᱣ ᱢᱟ ᱟᱨ ᱵᱷᱟᱜᱮᱭᱟᱜ ᱥᱮᱫ ᱵᱚᱱ ᱛᱟᱲᱟᱢ ᱢᱟ᱾ ᱟᱨ ᱚᱱᱟ ᱥᱟᱶ ᱥᱚᱸᱜᱮ ᱛᱮ ᱡᱟᱦᱟᱸ ᱫᱚ ᱧᱮᱞᱚᱜ ᱠᱟᱱᱟ, ᱡᱟᱦᱟᱸ ᱯᱨᱳᱜᱨᱟᱢ ᱠᱚᱨᱮ ᱜᱮ ᱰᱤᱡᱮ ᱪᱟᱞᱟᱜ ᱠᱟᱱᱟ, ᱢᱮᱱᱠᱷᱟᱱ ᱡᱟᱦᱟᱸ ᱥᱮᱨᱮᱧ ᱦᱚᱛᱮ ᱛᱮ ᱡᱟᱦᱟᱸ ᱥᱤᱠᱷᱱᱟᱹᱛ ᱮ ᱮᱢ ᱦᱚᱪᱚᱭᱮᱫᱟ, ᱛᱩᱢᱫᱟᱜ ᱴᱟᱢᱟᱠ ᱨᱩ ᱥᱮ ᱮᱱᱮᱡ ᱫᱚ ᱮᱠᱟᱞ ᱟᱞᱚᱵᱚᱱ ᱵᱟᱹᱜᱤᱭ ᱢᱟ᱾ ᱱᱚᱣᱟ ᱨᱮᱜᱮ ᱡᱟᱹᱥᱛᱤ ᱠᱷᱟᱱ ᱡᱟᱹᱥᱛᱤ ᱨᱟᱹᱥᱠᱟᱹ ᱟᱱᱟᱜ ᱫᱚ ᱢᱮᱱᱟᱜᱼᱟ ᱟᱨ ᱱᱚᱣᱟ ᱨᱮᱜᱮ ᱥᱟᱹᱨᱤ ᱨᱟᱹᱥᱠᱟᱹ ᱫᱚ ᱢᱮᱱᱟᱜᱼᱟ᱾ ᱥᱮ ᱪᱮᱫ ᱞᱮᱠᱟᱢ ᱢᱮᱱᱫᱟ ᱱᱚᱣᱟ? ᱟᱭᱢᱟ ᱥᱟᱨᱦᱟᱣ᱾ ᱚᱱᱟ ᱨᱮᱜᱮ ᱥᱟᱹᱨᱤ ᱨᱟᱹᱥᱠᱟᱹ ᱢᱮᱱᱟᱜᱼᱟ᱾ ᱮᱠ ᱨᱮᱫᱚᱢ ᱮᱜᱮᱨ ᱠᱤᱫᱤᱧ, ᱫᱳ ᱨᱮᱫᱚᱢ ᱫᱩᱞᱟᱹᱲ ᱠᱤᱫᱤᱧ, ᱛᱤᱱᱤ ᱨᱮ ᱛᱤᱱᱟᱹᱜ ᱠᱟᱛᱷᱟ, ᱛᱤᱱᱤ ᱨᱮ ᱛᱤᱱᱟᱹᱜ ᱠᱟᱛᱷᱟ ᱢᱮᱛᱟᱣᱟᱫᱤᱧ᱾ ᱮᱠ ᱨᱮᱫᱚᱢ ᱮᱜᱮᱨ ᱠᱤᱫᱤᱧ, ᱫᱳ ᱨᱮᱫᱚᱢ ᱫᱩᱞᱟᱹᱲ ᱠᱤᱫᱤᱧ, ᱛᱤᱱᱤ ᱨᱮ ᱛᱤᱱᱟᱹᱜ ᱠᱟᱛᱷᱟ, ᱛᱤᱱᱤ ᱨᱮ ᱛᱤᱱᱟᱹᱜ ᱠᱟᱛᱷᱟ ᱢᱮᱛᱟᱣᱟᱫᱤᱧ᱾ ᱪᱟᱨ ᱨᱮᱫᱚᱧ ᱪᱟᱞᱟᱜᱼᱟ, ᱯᱟᱸᱪ ᱨᱮᱫᱚᱧ ᱯᱟᱹᱪᱟᱹᱜᱼᱟ, ᱪᱷᱚᱛᱮ ᱪᱷᱟᱹᱞᱟᱹᱠ ᱪᱷᱟᱹᱞᱟᱹᱠ ᱱᱟᱯᱮ ᱱᱚᱲᱟ, ᱪᱷᱚᱛᱮ ᱪᱷᱟᱹᱞᱟᱹᱠ ᱪᱷᱟᱹᱞᱟᱹᱠ ᱱᱟᱞᱮ ᱱᱚᱲᱟ᱾ ᱪᱟᱨ ᱨᱮᱫᱚᱧ ᱪᱟᱞᱟᱜᱼᱟ, ᱯᱟᱸᱪ ᱨᱮᱫᱚᱧ ᱯᱟᱹᱪᱟᱹᱜᱼᱟ, ᱪᱷᱚᱛᱮ ᱪᱷᱟᱹᱞᱟᱹᱠ ᱪᱷᱟᱹᱞᱟᱹᱠ ᱱᱟᱞᱮ ᱱᱚᱲᱟ, ᱪᱷᱚᱛᱮ ᱪᱷᱟᱹᱞᱟᱹᱠ ᱪᱷᱟᱹᱞᱟᱹᱠ ᱱᱟᱞᱮ ᱱᱚᱲᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱨᱟᱹᱥᱠᱟᱹ ᱨᱚᱢᱚᱡᱽ ᱨᱮᱭᱟᱜ ᱡᱟᱦᱟᱸ ᱟᱞᱟᱝ ᱞᱟᱝ ᱜᱟᱞᱢᱟᱨᱟᱣ ᱠᱮᱫᱟ, ᱱᱚᱣᱟ ᱟᱠᱷᱲᱟ ᱫᱚ ᱟᱹᱰᱤᱜᱮ ᱫᱟᱢᱟᱱᱟᱜ ᱞᱮᱠᱟᱜᱮ ᱤᱧ ᱫᱩᱧ ᱵᱩᱡᱟ᱾ ᱱᱚᱝᱠᱟ ᱜᱮ ᱡᱟᱦᱟᱸᱭ ᱠᱚ, ᱟᱹᱰᱤ ᱟᱭᱢᱟ ᱜᱩᱱᱟᱱ ᱢᱮᱱᱟᱜ ᱛᱟᱵᱚᱱᱟ, ᱜᱩᱱ ᱠᱚ ᱢᱮᱱᱟᱜ ᱛᱟᱵᱚᱱᱟ, ᱢᱮᱱᱠᱷᱟᱱ ᱵᱟᱝ ᱥᱚᱫᱚᱨᱟ᱾ ᱡᱮᱞᱮᱠᱟ ᱟᱵᱚ ᱛᱮᱦᱮᱧ ᱟᱵᱚ ᱵᱚᱱ ᱧᱮᱞ ᱠᱮᱫᱮᱭᱟ, ᱡᱚᱱ ᱡᱚᱱᱛᱩ ᱥᱚᱨᱮᱱ, ᱟᱭᱢᱟ ᱦᱚᱲᱟᱜ ᱜᱮ ᱯᱟᱥᱮᱡ ᱱᱚᱣᱟ ᱵᱟᱰᱟᱭ ᱵᱟᱝ ᱛᱟᱦᱮᱸ ᱠᱟᱱᱟ, ᱱᱩᱭ ᱡᱮ ᱱᱩᱱᱟᱹᱜ ᱜᱟᱱ ᱥᱮᱨᱮᱧᱮ ᱵᱟᱰᱟᱭᱟ ᱥᱮ ᱱᱩᱱᱟᱹᱜ ᱨᱟᱹᱥᱠᱟᱹᱣᱟᱱᱤᱡ ᱠᱟᱱᱟᱭ᱾ ᱦᱮᱸ, ᱨᱟᱹᱥᱠᱟᱹᱣᱟᱱᱤᱡ ᱫᱚ ᱱᱚᱣᱟ ᱤᱭᱟᱹ ᱛᱮᱜᱮ ᱵᱚᱱ ᱵᱟᱰᱟᱭᱟ ᱥᱮ, ᱪᱮᱫᱟᱜ ᱡᱮ ᱟᱹᱰᱤ ᱟᱭᱢᱟ ᱠᱚᱢᱮᱰᱤᱭᱟᱱ ᱮᱞᱵᱟᱢ ᱠᱚᱭ ᱵᱮᱱᱟᱣ ᱟᱠᱟᱫ ᱛᱮ ᱟᱵᱚ ᱫᱚ ᱱᱚᱣᱟ ᱵᱚᱱ ᱵᱟᱰᱟᱭ ᱜᱮᱭᱟ᱾ ᱢᱟ ᱮᱸᱰᱮᱠᱷᱟᱱ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮ ᱟᱨᱦᱚᱸ ᱡᱚᱱ ᱡᱚᱱᱛᱩ ᱥᱚᱨᱮᱱ ᱟᱵᱚ ᱵᱚᱱ ᱧᱟᱢᱮᱭᱟ, ᱟᱨ ᱱᱚᱝᱠᱟ ᱜᱮ ᱡᱟᱦᱟᱸ ᱠᱚ ᱱᱩᱭ ᱱᱤᱛ ᱦᱟᱹᱵᱤᱡ ᱮ ᱠᱟᱹᱢᱤ ᱟᱹᱜᱩ ᱟᱠᱟᱫ ᱛᱟᱵᱚᱱᱟ, ᱱᱚᱣᱟ ᱠᱚᱵᱚᱱ ᱵᱟᱰᱟᱭ ᱧᱟᱢᱟ᱾ ᱮᱸᱰᱮᱠᱷᱟᱱ ᱱᱤᱛ ᱦᱟᱹᱵᱤᱡ ᱛᱮ ᱡᱟᱦᱟᱸᱭ ᱠᱚ ᱱᱚᱣᱟ ᱯᱷᱮᱥᱵᱩᱠ ᱯᱮᱡᱽ ᱵᱟᱵᱚᱱ ᱞᱟᱭᱤᱠ ᱥᱮ ᱯᱷᱚᱞᱳ ᱟᱠᱟᱫᱟ, ᱯᱷᱚᱞᱳ ᱚᱞ ᱨᱮᱵᱚᱱ ᱴᱩᱰᱟᱹᱜᱼᱟ ᱟᱢᱟᱜ ᱜᱚᱲᱚ ᱥᱚᱯᱚᱦᱚᱫ ᱞᱮᱠᱟᱛᱮ᱾ ᱟᱨ ᱤᱭᱩᱴᱤᱭᱩᱵᱽ ᱪᱮᱱᱮᱞ ᱨᱮᱦᱚᱸ ᱡᱟᱦᱟᱸᱭ ᱠᱚ ᱥᱟᱵᱥᱠᱨᱟᱭᱤᱵ ᱵᱟᱵᱚᱱ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱱᱚᱣᱟ ᱠᱟᱹᱢᱤ ᱫᱚ ᱛᱮᱦᱮᱧ ᱟᱵᱚ ᱵᱚᱱ ᱧᱮᱞ ᱮᱫᱟ ᱥᱴᱩᱰᱤᱭᱳ ᱨᱮ, ᱢᱮᱱᱠᱷᱟᱱ ᱟᱹᱰᱤ ᱟᱹᱰᱤ ᱡᱟᱭᱜᱟ ᱜᱮ ᱱᱚᱝᱠᱟ ᱫᱟᱬᱟ ᱦᱩᱭᱩᱜ ᱠᱟᱱᱟ, ᱫᱟᱬᱟ ᱞᱟᱹᱜᱤᱫ ᱛᱮ ᱟᱹᱰᱤ ᱟᱭᱢᱟ ᱮᱴᱠᱮᱴᱚᱬᱮ ᱛᱮᱭᱟᱨᱚᱜ ᱠᱟᱱᱟ᱾ ᱟᱨ ᱱᱚᱣᱟ ᱮᱴᱠᱮᱴᱚᱬᱮ ᱨᱮ ᱜᱚᱲᱚ ᱥᱚᱯᱚᱦᱚᱫ ᱞᱮᱠᱟᱛᱮ ᱱᱚᱣᱟ ᱠᱚᱢ ᱥᱮ ᱠᱚᱢ ᱯᱷᱚᱞᱳ ᱚᱞ ᱨᱮ ᱴᱩᱰᱟᱹᱜ ᱟᱨ ᱥᱮᱭᱟᱨ ᱫᱚ ᱟᱞᱚᱯᱮ ᱦᱤᱲᱤᱧᱟ᱾ ᱟᱨ ᱵᱩᱜᱤ ᱡᱩᱫᱟᱹ ᱡᱟᱦᱟᱸ ᱠᱚ ᱱᱤᱛ ᱦᱟᱹᱵᱤᱡ ᱵᱟᱝ ᱥᱟᱵ ᱨᱟᱠᱟᱵ ᱟᱠᱟᱱᱟ ᱥᱮ ᱚᱠᱟ ᱞᱮᱠᱟᱱᱟᱜ ᱥᱟᱵ ᱨᱟᱠᱟᱵ ᱞᱮᱠᱷᱟᱱ ᱟᱨᱦᱚᱸ ᱵᱮᱥᱚᱜᱼᱟ, ᱱᱚᱣᱟ ᱠᱚ ᱠᱚᱢᱮᱱᱴ ᱛᱟᱞᱟᱛᱮ ᱞᱟᱹᱞᱟᱹᱭ ᱫᱚ ᱮᱠᱟᱞᱛᱮ ᱟᱞᱚᱵᱚ ᱦᱤᱲᱤᱧᱟ᱾ ᱟᱨ ᱦᱳᱣᱟᱴᱥᱮᱯ ᱱᱟᱢᱵᱟᱨ ᱢᱟ ᱮᱢ ᱜᱮ ᱢᱮᱱᱟᱜ ᱛᱟᱵᱚᱱᱟ, ᱡᱟᱦᱟᱱᱟᱜ ᱱᱚᱝᱠᱟᱱᱟᱜ ᱜᱟᱹᱞᱛᱤ ᱮᱢᱟᱱ ᱛᱟᱦᱮᱸ ᱞᱮᱱᱠᱷᱟᱱ ᱯᱷᱳᱱ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚᱜᱮ ᱟᱭᱢᱟ ᱡᱚᱦᱟᱨ᱾ ᱡᱚᱦᱟᱨ᱾ ᱤᱧ ᱥᱮᱫ ᱠᱷᱚᱱ ᱦᱚᱸ ᱟᱭᱢᱟ ᱡᱚᱦᱟᱨ᱾